पहाड़ पहाड़ पार के, तीन पहाड़ पार के, मैं तो आया सनम तेरे लिए, मैं तो आया सनम तेरे। ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱢᱤᱫᱴᱮᱡ ᱠᱚᱲᱟ ᱟᱨ ᱢᱤᱫᱴᱮᱡ ᱠᱩᱲᱤ ᱠᱚ ᱛᱚᱞ ᱡᱟᱢᱴᱷᱮᱣ ᱠᱟᱜ ᱠᱤᱱᱟ᱾ ᱛᱚ ᱱᱚᱣᱟᱛᱮ ᱟᱯᱮ ᱯᱮ ᱦᱩᱫᱤᱥ ᱫᱟ ᱥᱮ ᱵᱟᱯᱮ ᱦᱩᱫᱤᱥ ᱫᱟ, ᱱᱚᱣᱟ ᱛᱮᱫᱚ ᱟᱵᱚᱣᱟᱜ ᱥᱟᱱᱛᱟᱞ ᱥᱚᱢᱟᱡᱽ ᱫᱚ ᱮᱠᱟᱞ ᱜᱮ ᱵᱟᱝ ᱵᱟᱹᱲᱤᱡᱚᱜ ᱠᱟᱱᱟ ᱥᱮ ᱵᱟᱝ ᱵᱚᱰᱮᱜ ᱠᱟᱱᱟ᱾ ᱢᱮᱱᱠᱷᱟᱱ ᱟᱵᱚᱨᱮᱱ ᱫᱩᱢᱠᱟ ᱨᱮᱱ ᱥᱴᱮᱯᱷᱟᱱ ᱴᱩᱰᱩ, ᱩᱱᱤ ᱥᱮᱨᱮᱧ ᱠᱟᱫᱟ ᱢᱤᱫᱴᱮᱡ ᱵᱟᱞᱟᱭᱟ ᱥᱮᱨᱮᱧ᱾ ᱫᱟᱜ ᱨᱮ ᱩᱱᱩᱢ ᱛᱩᱱᱩᱢ ᱵᱷᱩᱜᱟᱹ ᱫᱚᱞᱮ ᱥᱤᱸᱫᱤᱨᱟᱭᱟ, ᱵᱟᱱᱟᱨ ᱛᱤᱞᱮ ᱪᱩᱯᱩᱫ ᱞᱮᱠᱷᱟᱡ ᱛᱤᱸᱜᱩ ᱛᱟᱞᱮ, ᱢᱩᱨᱩᱠ ᱛᱮᱞᱮ ᱞᱮᱵᱮᱫ ᱪᱟᱸᱫᱚ ᱯᱤᱨᱤ ᱛᱟᱞᱮ᱾ ᱩᱱᱩᱢ ᱛᱩᱱᱩᱢ ᱛᱮ ᱵᱷᱩᱜᱟᱹᱜ ᱞᱮ ᱥᱮᱸᱫᱽᱨᱟᱭᱟ ᱟᱨ ᱵᱟᱱᱟᱨ ᱛᱤ ᱛᱮᱞᱮ ᱥᱟᱵ ᱞᱮᱠᱷᱟᱡ ᱛᱤᱸᱜᱩᱜ ᱛᱟᱞᱮ ᱟᱨ ᱞᱮᱵᱮᱫ ᱪᱟᱸᱰ ᱠᱟᱛᱮ ᱞᱮ ᱞᱮᱵᱮᱫ ᱞᱮᱠᱷᱟᱡ ᱛᱷᱤᱨᱤᱜ ᱛᱟᱞᱮ᱾ ᱱᱚᱝᱠᱟᱱ ᱥᱮᱨᱮᱧ ᱢᱮᱱᱟᱜ ᱠᱟᱫᱟ, ᱡᱟᱦᱟᱸ ᱫᱚ ᱥᱴᱮᱯᱷᱟᱱ ᱫᱟᱭ ᱥᱮᱨᱮᱧ ᱠᱟᱜ ᱛᱟᱵᱚᱱᱟ, ᱟᱨ ᱚᱱᱟ ᱥᱮᱨᱮᱧ ᱛᱮ ᱟᱯᱮᱭᱟᱜ ᱢᱚᱱᱮ ᱨᱮ ᱱᱮᱜᱮᱴᱤᱵᱷ ᱦᱤᱡᱩᱜ ᱠᱟᱱᱟ᱾ ᱥᱟᱱᱟᱢ ᱠᱚᱜᱮ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ ᱛᱟᱵᱚᱱᱟ? ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ, ᱟᱨ ᱱᱚᱣᱟ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢ ᱯᱮᱭᱟ᱾ ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱢᱤᱫᱴᱮᱡ ᱠᱚᱲᱟ ᱟᱨ ᱢᱤᱫᱴᱮᱡ ᱠᱩᱲᱤ ᱠᱚ ᱛᱚᱞ ᱠᱟᱜ ᱠᱤᱱᱟ ᱥᱮ ᱠᱚ ᱛᱚᱞᱮᱫ ᱠᱤᱱᱟ᱾ ᱱᱚᱝᱠᱟ ᱥᱴᱮᱯᱷᱟᱱ ᱫᱟ ᱩᱱᱤ ᱥᱮᱨᱮᱧ ᱠᱟᱫᱟᱭ ᱵᱟᱞᱟᱭᱟ ᱥᱮᱨᱮᱧ, ᱢᱮᱱᱠᱷᱟᱱ ᱱᱚᱣᱟ ᱥᱮᱨᱮᱧ ᱛᱮ ᱟᱭᱢᱟ ᱦᱚᱲᱟᱜ ᱢᱚᱱᱮ ᱵᱟᱹᱲᱤᱡᱚᱜ ᱠᱟᱱᱟ ᱥᱮ ᱱᱮᱜᱮᱴᱤᱵᱷ ᱥᱳᱪ ᱦᱤᱡᱩᱜ ᱠᱟᱱᱟ᱾ ᱛᱚ ᱱᱚᱣᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱱᱚᱣᱟ ᱵᱟᱨᱮ ᱛᱮᱵᱚᱱ ᱟᱨᱦᱚᱸ ᱵᱚᱱ ᱜᱟᱞᱢᱟᱨᱟᱜᱼᱟ᱾ पहाड़ पहाड़ पार के, तीन पहाड़ पार के, मैं तो आया सनम तेरे लिए, मैं तो आया सनम तेरे लिए। पहाड़ पहाड़ पार के, तीन पहाड़ पार के, मैं तो आया सनम तेरे लिए, मैं तो आया सनम तेरे लिए। जान लगा दूंगा तेरे लिए, दिल में जगह देना मेरे लिए, मैं तो आया सनम तेरे लिए। जान लगा दूंगा तेरे लिए, दिल में जगह देना मेरे लिए, मैं तो आया सनम। ᱛᱚᱵᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱢᱤᱫᱴᱮᱡ ᱠᱚᱲᱟ ᱟᱨ ᱢᱤᱫᱴᱮᱡ ᱠᱩᱲᱤ ᱠᱚ ᱛᱚᱞ ᱡᱟᱢᱴᱷᱮᱣ ᱠᱟᱜ ᱠᱤᱱᱟ᱾ ᱛᱚ ᱱᱚᱣᱟᱛᱮ ᱟᱯᱮ ᱯᱮ ᱦᱩᱫᱤᱥ ᱫᱟ ᱥᱮ ᱵᱟᱯᱮ ᱦᱩᱫᱤᱥ ᱫᱟ, ᱱᱚᱣᱟ ᱛᱮᱫᱚ ᱟᱵᱚᱣᱟᱜ ᱥᱟᱱᱛᱟᱞ ᱥᱚᱢᱟᱡᱽ ᱫᱚ ᱮᱠᱟᱞ ᱜᱮ ᱵᱟᱝ ᱵᱟᱹᱲᱤᱡᱚᱜ ᱠᱟᱱᱟ ᱥᱮ ᱵᱟᱝ ᱵᱚᱰᱮᱜ ᱠᱟᱱᱟ᱾ ᱢᱮᱱᱠᱷᱟᱱ ᱟᱵᱚᱨᱮᱱ ᱫᱩᱢᱠᱟ ᱨᱮᱱ ᱥᱴᱮᱯᱷᱟᱱ ᱴᱩᱰᱩ, ᱩᱱᱤ ᱥᱮᱨᱮᱧ ᱠᱟᱫᱟ ᱢᱤᱫᱴᱮᱡ ᱵᱟᱞᱟᱭᱟ ᱥᱮᱨᱮᱧ, ᱩᱱᱩᱢ ᱛᱩᱱᱩᱢ ᱛᱮ ᱵᱷᱩᱜᱟᱹᱜ ᱞᱮ ᱥᱮᱸᱫᱽᱨᱟᱭᱟ ᱟᱨ ᱵᱟᱱᱟᱨ ᱛᱤ ᱛᱮᱞᱮ ᱥᱟᱵ ᱞᱮᱠᱷᱟᱡ ᱛᱤᱸᱜᱩᱜ ᱛᱟᱞᱮ ᱟᱨ ᱞᱮᱵᱮᱫ ᱪᱟᱸᱰ ᱠᱟᱛᱮᱫ ᱞᱮ ᱞᱮᱵᱮᱫ ᱞᱮᱠᱷᱟᱡ ᱯᱷᱤᱨᱤᱜ ᱛᱟᱞᱮ᱾ ᱱᱚᱝᱠᱟᱱ ᱥᱮᱨᱮᱧ ᱢᱮᱱᱟᱜ ᱠᱟᱫᱟ, ᱡᱟᱦᱟᱸ ᱫᱚ ᱥᱴᱮᱯᱷᱟᱱ ᱫᱟᱭ ᱥᱮᱨᱮᱧ ᱠᱟᱜ ᱛᱟᱵᱚᱱᱟ᱾ ᱟᱨ ᱚᱱᱟ ᱥᱮᱨᱮᱧ ᱛᱮ ᱟᱯᱮᱭᱟᱜ ᱢᱚᱱᱮ ᱨᱮ ᱱᱮᱜᱮᱴᱤᱵᱷ ᱦᱤᱡᱩᱜ ᱠᱟᱱᱟ᱾ ᱛᱚ ᱵᱚᱭᱦᱟ ᱠᱚ, ᱡᱟᱦᱟᱸ ᱵᱷᱤᱰᱤᱭᱳ ᱞᱟᱦᱟ ᱥᱮᱫ ᱯᱮ ᱧᱮᱞ ᱠᱮᱫ ᱛᱟᱵᱚᱱ, ᱱᱚᱣᱟ ᱛᱮᱫᱚ ᱟᱵᱚᱣᱟᱜ ᱥᱟᱱᱛᱟᱞ ᱥᱚᱢᱟᱡᱽ ᱫᱚ ᱵᱟᱝ ᱵᱟᱹᱲᱤᱡᱚᱜ ᱠᱟᱱᱟ᱾ ᱪᱮᱫᱟᱜ ᱥᱮ ᱱᱚᱣᱟ ᱫᱚ ᱢᱤᱫᱴᱮᱡ ᱟᱹᱰᱤ ᱢᱚᱡᱽ, ᱟᱹᱰᱤ ᱫᱷᱚᱨᱚᱢ ᱨᱮᱱᱟᱜ ᱵᱚᱱ ᱠᱟᱹᱢᱤᱭᱮᱫᱟ ᱟᱨ ᱟᱹᱰᱤ ᱫᱷᱚᱨᱚᱢ ᱜᱮᱵᱚᱱ ᱠᱟᱹᱢᱤᱭᱮᱫᱟ᱾ ᱦᱚᱲ ᱟᱢᱟᱜ ᱡᱟᱹᱛᱤ ᱡᱤᱣᱤ ᱨᱮᱱ ᱩᱱᱤ ᱢᱤᱫᱴᱮᱡ ᱛᱚᱞ ᱠᱟᱛᱮ ᱜᱟᱹᱲᱤ ᱞᱮᱠᱟ, ᱥᱩᱠᱨᱤ ᱞᱮᱠᱟ, ᱥᱮᱛᱟ ᱞᱮᱠᱟ, ᱯᱩᱥᱤ ᱞᱮᱠᱟ ᱟᱢᱮᱢ ᱛᱚᱞᱮᱭᱟ ᱟᱨᱮᱢ ᱢᱤᱫᱴᱷᱮᱡ ᱠᱟᱭᱟ᱾ ᱛᱚ ᱱᱚᱣᱟ ᱛᱮᱫᱚ ᱥᱟᱱᱛᱟᱲ ᱥᱚᱢᱟᱡᱽ ᱫᱚ ᱵᱟᱭ ᱵᱟᱹᱲᱤᱡ ᱫᱟ, ᱢᱮᱱᱠᱷᱟᱱ ᱚᱠᱟᱴᱟᱜ ᱵᱟᱞᱟᱭᱟ ᱥᱮᱨᱮᱧ ᱠᱟᱱ, ᱚᱱᱟ ᱛᱮᱫᱚ ᱮᱠᱟᱞᱮ ᱵᱟᱹᱲᱤᱡ ᱫᱟ᱾ ᱚᱠᱟ ᱚᱱᱮ ᱥᱳᱥᱟᱞ ᱢᱤᱰᱤᱭᱟ ᱨᱮ, ᱡᱟᱦᱟᱸ ᱫᱚ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱠᱟᱹᱴᱤᱡ ᱠᱟᱹᱴᱤᱡ ᱯᱞᱮᱴᱩᱱ ᱠᱚ ᱦᱚᱨᱚᱜ ᱠᱟᱛᱮ ᱩᱱᱠᱩ ᱠᱚ ᱰᱟᱱᱥ ᱵᱟᱲᱟᱭᱮᱫᱟ, ᱟᱨ ᱚᱠᱚᱭ ᱫᱚ ᱦᱟᱹᱲᱩᱵ ᱵᱟᱲᱟᱭ ᱠᱟᱱᱟ ᱠᱚ, ᱡᱟᱦᱟᱸ ᱫᱚ ᱚᱱᱟ ᱜᱚᱜᱚ ᱟᱨ ᱵᱟᱵᱟ ᱛᱟᱞᱟᱨᱮ ᱵᱟᱢ ᱧᱮᱞ ᱫᱟᱲᱮᱭᱟᱜᱼᱟ᱾ ᱱᱚᱣᱟ ᱠᱚᱫᱚ ᱥᱮ ᱱᱚᱣᱟ ᱠᱚ ᱛᱮᱫᱚ ᱮᱠᱟᱞ ᱜᱮ ᱥᱚᱢᱟᱡᱽ ᱫᱚ ᱵᱟᱭ ᱵᱟᱹᱲᱤᱡ ᱫᱟᱭ᱾ ᱢᱮᱱᱠᱷᱟᱱ ᱡᱟᱦᱟᱸ ᱚᱱᱮ ᱟᱵᱚᱨᱮᱱ ᱥᱟᱱᱛᱷᱟᱞᱤ ᱥᱤᱝᱜᱟᱨ ᱠᱤᱝ ᱮ ᱩᱱᱤ ᱥᱮᱨᱮᱧ ᱠᱟᱫᱟ, ᱚᱱᱟ ᱛᱮᱫᱚ ᱮᱠᱟᱞ ᱵᱟᱹᱲᱤᱡᱚᱜ ᱠᱟᱱᱟ᱾ ᱱᱮᱜᱮᱴᱤᱵᱷ ᱥᱮ ᱯᱚᱡᱮᱴᱤᱵᱷ ᱮ ᱥᱳᱪ ᱫᱟ, ᱡᱟᱦᱟᱸᱴᱟᱜ ᱚᱠᱟᱴᱟᱜ ᱚᱱᱮ ᱥᱮᱠᱥᱩᱣᱟᱞ ᱠᱚᱱᱴᱮᱱᱴ ᱠᱟᱱ, ᱚᱱᱟ ᱫᱚ ᱢᱚᱡᱽ ᱜᱮᱯᱮ ᱢᱮᱛᱟᱜᱼᱟ, ᱥᱮ ᱚᱠᱟᱴᱟᱜ ᱚᱱᱮ ᱠᱚ ᱥᱚᱢᱟᱡᱽ ᱨᱮ ᱵᱟᱝ ᱥᱟᱡᱟᱜ ᱚᱱᱟ ᱟᱯᱮ ᱯᱮ ᱪᱤᱠᱟᱹᱭᱟ, ᱚᱱᱟ ᱫᱚ ᱵᱟᱝ ᱵᱟᱹᱲᱤᱡᱚᱜ ᱠᱟᱱᱟ᱾ ᱛᱚ ᱱᱚᱝᱠᱟ ᱨᱮᱜᱮ ᱛᱚ ᱟᱵᱚ ᱪᱮᱫ, ᱱᱚᱝᱠᱟ ᱨᱮᱜᱮ ᱟᱵᱚ ᱥᱟᱱᱛᱟᱞ ᱥᱚᱢᱟᱡᱽ ᱫᱚ ᱵᱟᱹᱲᱤᱡ ᱪᱟᱞᱟᱜ ᱠᱟᱱᱟ᱾ ᱱᱚᱝᱠᱟ ᱨᱮᱜᱮ ᱟᱵᱚ ᱥᱟᱱᱛᱟᱲ ᱴᱷᱮᱡ ᱫᱤᱠᱩ ᱯᱩᱥᱤ ᱦᱚᱸᱠᱚ ᱪᱮᱫ ᱫᱟ ᱵᱟᱹᱭ ᱵᱟᱹᱭ ᱛᱮ᱾ ᱟᱫᱚ ᱪᱮᱫ ᱟᱢ ᱫᱚᱭ ᱢᱟᱱᱟᱣ ᱢᱮᱭᱟ? ᱟᱢ ᱫᱚ ᱚᱱᱮ ᱠᱚ ᱢᱮᱱᱟ ᱥᱤ ᱠᱟᱹᱴᱩᱵ ᱨᱮᱱ ᱦᱚᱲ ᱦᱚᱸ ᱵᱟᱝ ᱠᱟᱱᱟᱢ᱾ ᱟᱨ ᱟᱵᱚ ᱜᱮ ᱩᱱᱠᱩ ᱫᱤᱠᱩ ᱦᱚᱸᱵᱚᱱ ᱪᱮᱫ ᱠᱚ ᱠᱟᱱᱟ᱾ ᱱᱚᱝᱠᱟ ᱫᱚ ᱟᱞᱚᱯᱮ ᱠᱟᱹᱢᱤ ᱛᱟᱵᱚᱱᱟ ᱱᱚᱣᱟ ᱟᱵᱚ ᱥᱟᱱᱛᱟᱞ ᱥᱚᱢᱟᱡᱽ ᱨᱮ᱾ ᱧᱮᱞ ᱫᱟᱲᱮᱭᱟᱜ ᱠᱟᱱ ᱜᱮᱭᱟ ᱯᱮ, ᱟᱭᱢᱟ ᱱᱚᱣᱟ ᱵᱷᱟᱨᱚᱛ ᱫᱤᱥᱚᱢ ᱨᱮ ᱟᱭᱢᱟ ᱠᱚᱣᱟᱜ ᱥᱚᱢᱟᱡᱽ ᱢᱮᱱᱟᱜ ᱠᱟᱜ ᱜᱮᱭᱟ᱾ ᱦᱤᱱᱫᱩᱣᱟᱜ, ᱢᱩᱥᱞᱤᱢᱟᱜ, ᱥᱤᱠᱷᱟᱜ, ᱤᱥᱟᱹᱭᱟᱜ, ᱱᱩᱠᱩᱣᱟᱜ ᱥᱚᱢᱟᱡᱽ ᱢᱮᱱᱟᱜ ᱟᱠᱟᱫ ᱜᱮᱭᱟ᱾ ᱢᱮᱱᱠᱷᱟᱱ ᱱᱚᱝᱠᱟ ᱫᱚ ᱵᱟᱪᱚ ᱠᱚ ᱪᱤᱠᱟᱹᱭᱮᱫᱟ᱾ ᱦᱤᱱᱫᱩ ᱪᱮᱫ ᱮᱢ ᱧᱮᱞ ᱠᱟᱜ ᱠᱚᱣᱟ, ᱫᱤᱠᱩ ᱯᱩᱥᱤ ᱪᱮᱫ ᱮᱢ ᱧᱮᱞ ᱠᱟᱜ ᱠᱚᱣᱟ, ᱩᱱᱠᱩ ᱛᱚᱞ ᱢᱤᱫ ᱴᱷᱮᱡ ᱠᱟᱛᱮ ᱠᱚ ᱛᱟᱦᱮᱱᱟ, ᱥᱮ ᱛᱚᱞ ᱢᱤᱫ ᱴᱷᱮᱡ ᱠᱟᱛᱮ ᱥᱟᱵ ᱠᱮᱫ ᱠᱤᱱᱟ ᱠᱚ, ᱩᱱᱠᱩ ᱠᱚ ᱛᱚᱞ ᱠᱟᱜ ᱠᱤᱱᱟ᱾ ᱟᱨ ᱱᱚᱝᱠᱟ ᱛᱚ ᱱᱚᱝᱠᱟ ᱫᱚ ᱞᱮᱠ ᱵᱟᱭ ᱮᱢ ᱮᱫᱟ᱾ ᱛᱚ ᱵᱚᱭᱦᱟ ᱠᱚ, ᱱᱤᱱᱟᱹᱜ ᱜᱮ ᱛᱟᱦᱮᱸ ᱠᱟᱱᱟ ᱛᱮᱦᱮᱧᱟᱜ ᱤᱱᱯᱷᱚᱨᱢᱮᱥᱚᱱ ᱫᱚ᱾ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱱᱟᱣᱟ ᱯᱮᱲᱟ ᱯᱮ ᱦᱮᱡ ᱠᱟᱱ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾